ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱫᱤᱱᱮᱥ ᱥᱚᱨᱮᱱ᱾ ᱜᱟᱛᱮ ᱠᱚ, ᱱᱚᱜᱼᱚᱭ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱥᱟᱫᱟ ᱜᱮᱭᱟ, ᱱᱚᱣᱟ ᱫᱚ ᱯᱷᱮᱵᱨᱤᱠ ᱯᱷᱤᱱᱟᱭᱤᱞ ᱯᱮᱯᱟᱨ ᱠᱟᱱᱟ᱾ ᱱᱚᱣᱟ ᱫᱚ ᱯᱞᱮᱱ ᱜᱮ ᱛᱟᱦᱮᱱᱟ᱾ ᱱᱚᱣᱟ ᱨᱮ ᱡᱟᱦᱟᱱᱟᱜ ᱞᱮᱴᱟᱨ ᱴᱟᱭᱤᱯ ᱠᱟᱛᱮᱫ, ᱯᱞᱚᱴᱚᱨ ᱢᱮᱥᱤᱱ ᱛᱮ ᱠᱟᱴᱤᱝ ᱠᱟᱛᱮᱫ ᱱᱚᱣᱟ ᱟᱵᱚ ᱴᱤ ᱥᱟᱨᱴ ᱵᱚᱱ ᱯᱨᱤᱱᱴ ᱫᱟᱲᱮᱭᱟᱜᱼᱟ, ᱚᱠᱟ ᱫᱚ ᱵᱞᱮᱠ ᱴᱤ ᱥᱟᱨᱴ ᱠᱚ ᱢᱮᱛᱟᱜ ᱠᱟᱱᱟ᱾ ᱛᱚ ᱵᱞᱮᱠ ᱴᱤ ᱥᱟᱨᱴ ᱰᱟᱨᱠ ᱟᱨ ᱨᱮᱵᱚᱱ ᱯᱨᱤᱱᱴ ᱫᱟᱲᱮᱭᱟᱜᱼᱟ ᱟᱵᱚ ᱫᱚ᱾ ᱱᱚᱰᱮᱧ ᱠᱟᱴᱤᱝ ᱴᱷᱤᱠ ᱠᱟᱫᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱟᱯᱮ, ᱱᱚᱰᱮ ᱯᱩᱨᱟᱹᱣᱤᱧ ᱞᱟᱲᱟᱣ ᱟᱯᱮᱭᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱟᱞᱯᱷᱟᱵᱮᱴ ᱨᱮ ᱠᱟᱴᱤᱝ ᱢᱮᱱᱟᱜ ᱠᱟᱫᱟ᱾ ᱛᱚ ᱱᱚᱣᱟ ᱫᱚ ᱯᱷᱮᱵᱨᱤᱠ ᱯᱷᱤᱱᱟᱭᱤᱞ ᱯᱮᱯᱟᱨ ᱨᱮᱭᱟᱜ ᱠᱟᱱᱟ᱾ ᱱᱚᱣᱟ ᱫᱚ ᱮᱴᱟᱜ ᱵᱞᱮᱠ ᱴᱤ ᱥᱟᱨᱴ ᱪᱷᱟᱲᱟ ᱫᱚ ᱮᱴᱟᱜ ᱨᱮᱫᱚ ᱵᱟᱝ ᱯᱨᱤᱱᱴᱚᱜᱼᱟ᱾ ᱱᱚᱣᱟ ᱫᱚ ᱵᱞᱮᱠ ᱴᱤ ᱥᱟᱨᱴ ᱨᱮᱜᱮ ᱢᱚᱡᱽ ᱫᱚ ᱧᱮᱞᱚᱜᱼᱟ, ᱥᱮ ᱜᱨᱤᱱ ᱵᱟᱞᱟ ᱨᱮ, ᱢᱟᱱᱮ ᱟᱨᱦᱚᱸ ᱮᱴᱟᱜ ᱨᱮᱫᱚ ᱢᱚᱡᱽ ᱫᱚ ᱵᱟᱝ ᱧᱮᱞᱚᱜᱼᱟ᱾ ᱟᱫᱚ ᱚᱱᱟᱛᱮ ᱱᱚᱣᱟ ᱠᱚ ᱵᱮᱵᱚᱥᱛᱷᱟ ᱦᱩᱭᱱᱟ᱾ ᱞᱟᱦᱟᱛᱮ ᱱᱚᱣᱟ ᱡᱤᱱᱤᱥ ᱵᱟᱝ ᱯᱨᱤᱱᱴᱚᱜ ᱠᱟᱱ ᱛᱟᱦᱮᱸᱜᱼᱟ, ᱥᱮ ᱟᱹᱰᱤ ᱟᱭᱢᱟ ᱦᱚᱲ ᱴᱨᱮᱠ ᱥᱩᱴ ᱨᱮ, ᱴᱤ ᱥᱟᱨᱴ ᱨᱮ ᱵᱞᱮᱠ ᱟᱨ ᱯᱨᱤᱱᱴ ᱨᱮ ᱟᱹᱰᱤ ᱚᱥᱩᱵᱤᱫᱷᱟ ᱦᱩᱭᱩᱜ ᱠᱟᱱ ᱛᱟᱦᱮᱱᱟ᱾ ᱛᱚ ᱛᱤᱦᱤᱧ ᱱᱚᱣᱟ ᱨᱮᱭᱟᱜ ᱦᱚᱸ ᱵᱮᱵᱚᱥᱛᱷᱟ ᱦᱩᱭᱱᱟ᱾ ᱛᱚ ᱟᱯᱮ ᱱᱚᱣᱟ ᱵᱞᱮᱠ ᱴᱤ ᱥᱟᱨᱴ ᱯᱮ ᱟᱹᱜᱩ ᱫᱟᱲᱮᱭᱟᱜᱼᱟ ᱱᱚᱰᱮ᱾ ᱛᱚ ᱵᱞᱮᱠ ᱴᱤ ᱥᱟᱨᱴ ᱨᱮᱦᱚᱸ ᱟᱯᱮᱭᱟᱜ ᱥᱟᱫᱟ ᱠᱟᱞᱟᱨ ᱛᱮ ᱯᱨᱤᱱᱴ, ᱱᱚᱰᱮ ᱨᱟᱵᱚᱴ ᱯᱨᱤᱱᱴ ᱵᱚᱞᱮ ᱦᱩᱭᱩᱜ ᱠᱟᱱᱟ᱾ ᱤᱱᱟᱹ ᱠᱟᱛᱮ ᱱᱚᱰᱮ ᱱᱚᱢᱵᱚᱨ ᱯᱨᱤᱱᱴ ᱦᱚᱸ ᱯᱮ ᱢᱮᱱᱟ, ᱡᱩᱫᱤ ᱱᱚᱢᱵᱚᱨ ᱯᱨᱤᱱᱴ ᱡᱟᱦᱟᱱᱟᱜ ᱡᱟᱹᱨᱥᱤ ᱠᱚᱨᱮ ᱥᱮ ᱡᱟᱦᱟᱱᱟᱜ ᱠᱚᱨᱮ ᱜᱮ ᱚᱱᱠᱟ ᱱᱚᱢᱵᱚᱨ, ᱱᱚᱰᱮ ᱦᱚᱸ ᱠᱟᱴᱤᱝ ᱴᱷᱤᱠ ᱠᱟᱹᱫᱟᱹᱧ᱾ ᱚᱱᱠᱟ ᱟᱭᱢᱟ ᱦᱚᱲᱟᱜ ᱚᱱᱠᱟ ᱫᱚ ᱱᱚᱣᱟ ᱠᱚᱨᱮ ᱛᱟᱦᱮᱸ ᱠᱟᱱᱟ, ᱜᱮᱫ ᱪᱷᱟᱲᱟᱣ ᱠᱟᱹᱫᱟᱹᱧ ᱠᱟᱹᱯᱪᱤ ᱠᱟᱛᱮᱫ᱾ ᱛᱚ ᱱᱚᱝᱠᱟ ᱜᱮ ᱟᱹᱰᱤ ᱰᱷᱮᱨ ᱢᱮᱱᱟᱜ ᱠᱟᱫᱟ ᱱᱚᱝᱠᱟ ᱱᱚᱢᱵᱚᱨ, 1 ᱠᱷᱚᱡ, 0 ᱠᱷᱚᱡ 9 ᱦᱟᱹᱵᱤᱡ᱾ ᱛᱚ ᱱᱚᱜᱼᱚ ᱱᱚᱝᱠᱟᱧ ᱜᱮᱫ ᱤᱭᱟᱹᱣ ᱠᱟᱫᱟ ᱱᱚᱣᱟ ᱯᱷᱮᱵᱨᱤᱠ ᱯᱷᱤᱱᱟᱭᱤᱞ ᱯᱮᱯᱟᱨ ᱨᱮ᱾ ᱛᱚ ᱱᱚᱣᱟ ᱠᱟᱴᱤᱝ ᱠᱟᱛᱮ ᱜᱮ ᱱᱚᱣᱟ ᱫᱚ ᱛᱟᱭᱚᱢ ᱛᱮ ᱜᱮᱧᱡᱤ ᱨᱮ ᱥᱮ ᱡᱟᱦᱟᱱᱟᱜ ᱨᱮ ᱱᱚᱢᱵᱚᱨ ᱯᱮ ᱞᱟᱜᱟᱣ ᱦᱚᱪᱚᱭᱟ ᱥᱮ ᱡᱟᱦᱟᱱᱟᱜ ᱚᱱᱠᱟᱱᱟᱜ ᱵᱮᱱ ᱞᱟᱜᱟᱣ ᱮᱫᱟ᱾ ᱛᱚ ᱱᱚᱣᱟ ᱫᱚᱠᱚ ᱢᱮᱛᱟᱜ ᱠᱟᱱᱟ ᱯᱷᱮᱵᱨᱤᱠ ᱯᱷᱤᱱᱟᱭᱤᱞ ᱯᱮᱯᱟᱨ, ᱡᱟᱦᱟᱸ ᱫᱚ ᱴᱨᱟᱱᱥᱯᱷᱟᱨ ᱯᱮᱯᱟᱨ ᱵᱚᱱ ᱢᱮᱱ ᱠᱮᱭᱟ, ᱡᱟᱦᱟᱸ ᱫᱚ ᱱᱚᱣᱟ ᱨᱮᱭᱟᱜ ᱠᱟᱞᱟᱨ ᱠᱤᱪᱨᱤᱡ ᱨᱮ ᱴᱨᱟᱱᱥᱯᱷᱟᱨᱚᱜᱼᱟ᱾ ᱛᱚ ᱚᱱᱠᱟ ᱜᱮ ᱢᱤᱫᱴᱮᱱ ᱯᱷᱞᱤᱯᱠᱟᱨᱴ ᱠᱷᱚᱱ ᱚᱱᱞᱟᱭᱤᱱ ᱛᱮ ᱚᱰᱟᱨ ᱦᱩᱭ ᱞᱮᱱᱟ, ᱚᱱᱟ ᱫᱚ ᱥᱮᱢ ᱚᱱᱟ ᱡᱤᱱᱤᱥ ᱠᱟᱱ ᱜᱮᱭᱟ᱾ ᱛᱚ ᱱᱚᱣᱟ ᱫᱚ ᱯᱞᱮᱱ ᱜᱮᱭᱟ, ᱱᱚᱣᱟ ᱢᱤᱫᱴᱮᱱ ᱨᱳᱞ ᱠᱟᱱᱟ᱾ ᱱᱚᱣᱟ ᱨᱮᱭᱟᱜ ᱫᱟᱢᱤᱧ ᱞᱟᱹᱭ ᱟᱯᱮ ᱠᱷᱟᱡ ᱯᱟᱥᱮᱡ ᱵᱟᱯᱮ ᱯᱟᱹᱛᱭᱟᱹᱜᱼᱟ᱾ ᱱᱚᱣᱟ ᱦᱚᱸ ᱤᱱᱟᱹ ᱠᱟᱱ ᱜᱮᱭᱟ, ᱥᱮᱢ ᱤᱱᱟᱹ ᱡᱤᱱᱤᱥ ᱠᱟᱱ ᱜᱮᱭᱟ᱾ ᱟᱫᱚ ᱱᱚᱣᱟ ᱫᱚ ᱥᱟᱭᱤᱡᱽ ᱨᱮ ᱢᱮᱱᱟᱜ ᱠᱟᱫᱟ, ᱱᱚᱣᱟ ᱫᱚ 18 MM ᱵᱟᱭ 15 MM ᱥᱟᱭᱤᱡᱽ ᱨᱮ ᱢᱮᱱᱟᱜ ᱠᱟᱫᱟ, ᱱᱚᱣᱟ ᱫᱚ ᱨᱳᱞᱤᱝ ᱨᱮ᱾ ᱟᱫᱚ ᱱᱚᱣᱟ ᱫᱚ ᱪᱮᱫ ᱦᱚᱸ ᱱᱚᱣᱟ ᱨᱮᱫᱚ ᱠᱟᱴᱤᱝ ᱥᱮᱴ ᱡᱟᱦᱟᱸ ᱴᱟᱭᱤᱯ ᱠᱚᱨᱟ ᱫᱚ ᱵᱟᱹᱱᱩᱜ ᱠᱟᱫᱟ᱾ ᱱᱚᱣᱟ ᱡᱟᱦᱟᱸ ᱠᱚᱢᱯᱤᱭᱩᱴᱟᱨ ᱛᱮ ᱡᱟᱦᱟᱸ ᱫᱚ ᱜᱨᱟᱯᱷᱤᱠᱥ ᱰᱤᱡᱟᱭᱤᱱ ᱤᱧ ᱵᱮᱱᱟᱣᱟ, ᱤᱱᱟᱹᱨᱮ ᱱᱚᱣᱟ ᱯᱨᱤᱱᱴ ᱠᱟᱛᱮ ᱤᱧ ᱠᱟᱴᱤᱝᱟ ᱯᱞᱚᱴᱚᱨ ᱢᱮᱥᱤᱱ ᱛᱮ, ᱟᱨ ᱱᱚᱣᱟ ᱫᱚ ᱜᱮᱧᱡᱤ ᱥᱮ ᱡᱟᱦᱟᱱᱟᱜ ᱚᱱᱠᱟᱱᱟᱜ ᱤᱭᱟᱹ ᱨᱮᱧ ᱴᱟᱭᱤᱯᱟ᱾ ᱛᱚ ᱱᱚᱣᱟ ᱨᱮᱭᱟᱜ ᱫᱟᱢ ᱦᱩᱭᱩᱜ ᱠᱟᱱᱟ ᱢᱤᱫᱴᱮᱱ ᱨᱳᱞ ᱨᱮ 900 ᱴᱟᱠᱟ᱾ ᱛᱚ 900 ᱴᱟᱠᱟ ᱱᱚᱣᱟ ᱨᱮᱭᱟᱜ ᱫᱟᱢ ᱠᱟᱱᱟ᱾ ᱛᱚ ᱵᱩᱡᱷᱟᱹᱣ ᱛᱟᱵᱚᱱ ᱯᱮ, ᱱᱚᱣᱟ ᱫᱚ ᱡᱟᱦᱟᱱᱟᱜ ᱜᱨᱟᱢ ᱛᱮᱫᱚ ᱵᱟᱝ, ᱟᱹᱰᱤ ᱞᱟᱢᱵᱟ ᱜᱮᱭᱟ, ᱟᱹᱰᱤ ᱞᱟᱹᱴᱩ ᱜᱮᱭᱟ, ᱚᱸᱰᱮ ᱛᱤᱱᱟᱹᱜ ᱨᱳᱞᱤᱝ ᱢᱮᱱᱟᱜ ᱠᱟᱫᱟ ᱟᱹᱰᱤ ᱞᱟᱹᱴᱩ ᱜᱮᱭᱟ᱾ ᱛᱚ ᱚᱱᱟ ᱤᱭᱟᱹᱛᱮ ᱟᱯᱮ ᱵᱞᱮᱠ ᱴᱤ ᱥᱟᱨᱴ ᱨᱮ ᱡᱟᱦᱟᱱᱟᱜ ᱚᱱᱠᱟᱱᱟᱜ ᱴᱟᱭᱤᱯ ᱨᱮᱭᱟᱜ ᱚᱥᱩᱵᱤᱫᱷᱟ ᱛᱟᱦᱮᱸ ᱠᱟᱱᱟ, ᱡᱟᱦᱟᱸᱭ ᱯᱨᱮᱥ ᱨᱮ ᱪᱟᱞᱟᱣ ᱠᱟᱛᱮᱫ ᱟᱭᱢᱟ ᱫᱤᱱ ᱠᱚ ᱫᱤᱱ ᱟᱯᱮ ᱠᱟᱱ ᱛᱟᱦᱮᱸᱜᱼᱟ, ᱥᱮ ᱤᱧ ᱦᱚᱸ 5-6 ᱫᱤᱱᱤᱧ ᱫᱤᱱ ᱟᱠᱚ ᱠᱟᱱ ᱛᱟᱦᱮᱸᱜᱼᱟ ᱵᱞᱮᱠ ᱴᱤ ᱥᱟᱨᱴ ᱨᱮ ᱯᱨᱤᱱᱴ ᱞᱟᱹᱜᱤᱫ᱾ ᱟᱨ ᱱᱤᱛᱚᱜ ᱫᱚ ᱱᱚᱣᱟ ᱵᱮᱵᱚᱥᱛᱷᱟ ᱠᱮᱫ ᱛᱟᱵᱚᱱᱟᱹᱧ, ᱛᱚ ᱟᱯᱮ ᱱᱤᱛᱚᱜ ᱥᱚᱸᱜᱮ ᱥᱚᱸᱜᱮ ᱛᱮ ᱯᱨᱤᱱᱴ ᱠᱟᱛᱮᱫ ᱡᱟᱦᱟᱱᱟᱜ ᱡᱟᱹᱨᱥᱤ ᱯᱮ ᱤᱫᱤ ᱫᱟᱲᱮᱭᱟᱜᱼᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱨᱮ ᱱᱤᱝᱠᱟ ᱜᱮ, ᱟᱨᱦᱚᱸ ᱫᱟᱨᱟᱭ ᱵᱷᱤᱰᱤᱭᱳ ᱨᱮ ᱱᱚᱝᱠᱟ ᱜᱮ ᱯᱮᱱᱴᱤᱝ ᱵᱟᱵᱚᱫ ᱨᱮᱭᱟᱜ ᱟᱹᱰᱤ ᱰᱷᱮᱨ ᱚᱱᱠᱟᱱᱟᱜ ᱚᱯᱥᱮᱱ ᱤᱧ ᱩᱫᱩᱜ ᱟᱯᱮᱭᱟ ᱡᱮ ᱤᱧ ᱴᱷᱮᱱ ᱪᱮᱫ ᱠᱚ ᱦᱩᱭᱩᱜ ᱠᱟᱱᱟ᱾ ᱛᱚ ᱢᱟ ᱫᱚᱦᱲᱟ ᱛᱮ ᱟᱨ ᱫᱷᱚᱢ ᱡᱚᱦᱟᱨ᱾